ᱦᱟᱭ᱾ ᱱᱚᱜᱼᱚᱭ ᱛᱚᱵᱮ ᱛᱟᱵᱚᱱ ᱧᱮᱞ ᱱᱚᱰᱮ ᱱᱟᱦᱟᱜ ᱱᱚᱣᱟ ᱫᱚ ᱱᱚᱱᱫᱚᱯᱩᱨ ᱠᱷᱚᱱ ᱱᱤᱛᱚᱜ ᱫᱚᱞᱮ ᱨᱩᱣᱟᱹᱲ ᱠᱟᱱ ᱵᱮᱲᱟ ᱨᱮᱱᱟᱜ ᱦᱚᱨ ᱨᱮ ᱢᱮᱱᱟᱜᱼᱟ ᱱᱚᱣᱟ ᱫᱚ ᱡᱚᱭᱱᱚ ᱢᱚᱱᱫᱤᱨ᱾ ᱟᱨᱦᱚᱸ ᱢᱤᱫᱴᱤᱡ ᱢᱮᱱᱟᱜᱼᱟ, ᱱᱚᱣᱟ ᱡᱚᱭᱱᱚ ᱢᱚᱱᱫᱤᱨ ᱦᱚᱸ ᱫᱮᱞᱟ ᱵᱚᱱ ᱧᱮᱞ ᱛᱟᱨᱟᱭᱟ ᱡᱚᱛᱚ ᱠᱚ᱾ ᱱᱚᱣᱟ ᱡᱚᱭᱱᱚ ᱢᱚᱱᱫᱤᱨ ᱦᱚᱸ ᱱᱚᱣᱟ ᱡᱟᱦᱟᱸᱭ ᱠᱚ ᱡᱩᱫᱤ ᱱᱚᱰᱮ ᱯᱮ ᱦᱤᱡᱩᱜ ᱠᱟᱱ ᱵᱮᱲᱟ ᱨᱮ, ᱢᱟᱱᱮ ᱱᱚᱱᱫᱚᱯᱩᱨ ᱯᱮ ᱦᱤᱡᱩᱜ ᱵᱮᱲᱟ ᱨᱮ, ᱱᱚᱣᱟ ᱡᱚᱭᱱᱚ ᱢᱚᱱᱫᱤᱨ ᱦᱚᱸ ᱢᱤᱫᱴᱤᱡ ᱦᱩᱰᱤᱧ ᱫᱷᱟᱨᱟ ᱤᱭᱟᱹ ᱠᱟᱱᱟ, ᱡᱟᱭᱜᱟ ᱠᱟᱱᱟ, ᱦᱟᱱᱮ ᱦᱩᱰᱤᱧ ᱫᱷᱟᱨᱟ ᱥᱮᱫᱟᱭ ᱨᱮᱱᱟᱜ ᱢᱚᱱᱫᱤᱨ ᱠᱚ, ᱚᱱᱟ ᱠᱟᱹᱴᱤᱡ ᱵᱚᱱ ᱧᱮᱞ ᱧᱚᱜᱟ, ᱫᱮᱞᱟ ᱵᱚᱱ᱾ ᱧᱮᱞ ᱯᱮ ᱡᱚᱭᱱᱚ ᱴᱮᱢᱯᱮᱞ ᱥᱩᱵᱟᱭ, ᱧᱮᱞᱮᱫᱼᱟ ᱯᱮ ᱯᱚᱨᱚᱵᱽ ᱥᱩᱵᱟᱭ ᱨᱮᱱᱟᱜ, ᱱᱚᱣᱟ ᱫᱚ ᱥᱩᱵᱟᱭ ᱨᱮ ᱢᱮᱱᱟᱜᱼᱟ᱾ ᱱᱚᱣᱟ ᱫᱚ ᱦᱚᱨ ᱠᱟᱱᱟ᱾ ᱱᱚᱜᱼᱚ ᱱᱚᱰᱮᱱᱟᱜ ᱤᱱᱟᱹ ᱛᱟᱭ ᱮᱨᱤᱭᱟ ᱛᱟᱭ ᱱᱚᱜᱼᱚᱭ, ᱱᱚᱜᱼᱚᱭ ᱱᱤᱱᱟᱹᱜ ᱵᱚᱱ ᱧᱮᱞᱮᱫᱼᱟ᱾ ᱱᱚᱣᱟ ᱛᱟᱨᱟ ᱱᱚᱛᱮ ᱦᱚᱸ ᱧᱮᱞ ᱛᱟᱨᱟ ᱧᱚᱜ ᱜᱮ ᱱᱚᱰᱮ ᱦᱚᱸ᱾ ᱱᱚᱜᱼᱚᱭ ᱛᱚᱨᱟ ᱦᱩᱭᱩᱜ ᱠᱟᱱᱟ᱾ ᱱᱚᱜᱼᱚ ᱱᱚᱝᱠᱟ ᱢᱮᱱᱟᱜᱼᱟ᱾ ᱨᱟᱹᱯᱩᱫ ᱪᱟᱵᱟ ᱟᱠᱟᱱᱟ᱾ ᱞᱮ ᱚᱱᱮ ᱚᱱᱛᱮ ᱨᱮ ᱢᱮᱱᱟᱜᱼᱟ, ᱚᱱᱮ ᱚᱱᱟᱜᱮ ᱵᱮᱥ ᱫᱚ ᱢᱮᱱᱟᱜᱼᱟ᱾ ᱱᱚᱣᱟ ᱠᱚᱫᱚ ᱡᱚᱛᱚ ᱨᱟᱹᱯᱩᱫ ᱪᱟᱵᱟ ᱟᱠᱟᱱᱟ᱾ ᱤᱧᱟᱹᱜ ᱱᱚᱝᱠᱟ ᱥᱮᱫᱟᱭ ᱵᱚᱸᱜᱟ ᱵᱩᱨᱩ ᱠᱚ, ᱥᱮᱫᱟᱭ ᱵᱮᱲᱟ ᱨᱮᱱᱟᱜ ᱱᱚᱣᱟ ᱫᱚ ᱢᱚᱱᱫᱤᱨ ᱠᱟᱱᱟ᱾ ᱧᱮᱞᱮᱫᱼᱟ ᱯᱮ᱾ ᱡᱚᱛᱚ ᱠᱚ ᱪᱟᱹᱵᱷᱤ ᱟᱠᱟᱫ, ᱪᱟᱹᱵᱷᱤ ᱦᱚᱸ ᱥᱮᱫᱟᱭᱟᱜ ᱵᱚᱸᱜᱟ ᱵᱩᱨᱩ᱾ ᱮᱠᱷᱮᱱ ᱛᱩᱨᱥᱤ ᱫᱟᱨᱮ ᱜᱮ ᱱᱚᱜᱼᱚᱭ ᱛᱚᱨᱟ ᱯᱮ ᱧᱮᱞᱮᱫᱼᱟ ᱛᱟᱵᱚ᱾ ᱱᱚᱜᱼᱚ ᱱᱚᱝᱠᱟ ᱛᱤᱱᱟᱹᱜ ᱢᱟᱱᱮ ᱜᱚᱴᱟ ᱠᱷᱟᱹᱞᱤ ᱛᱩᱨᱥᱤ ᱜᱮ ᱛᱩᱨᱥᱤ ᱜᱮ᱾ ᱛᱚ ᱱᱤᱱᱟᱹᱜ ᱜᱮᱭᱟ ᱱᱚᱰᱮ ᱫᱚ᱾ ᱱᱚᱣᱟ ᱦᱚᱸ ᱢᱤᱫᱴᱤᱡ ᱡᱮᱦᱮᱛᱩ ᱱᱚᱣᱟ ᱢᱟᱨᱮ ᱟᱵᱚ ᱵᱚᱱ ᱢᱮᱱᱟ ᱚᱱᱟ ᱠᱚᱴᱚᱠ ᱯᱩᱨᱤ ᱨᱮ ᱠᱷᱚᱱᱰᱚᱜᱤᱨᱤ ᱯᱩᱨᱤ ᱠᱚᱬᱟᱨᱠ ᱚᱱᱟᱜᱮ ᱤᱭᱟᱹ ᱢᱟᱱᱮ ᱚᱱᱛᱮ ᱨᱮᱜᱮ ᱠᱟᱨᱩᱠᱟᱨᱡᱚ ᱢᱮᱱᱟᱜᱼᱟ ᱢᱮᱱᱛᱮ᱾ ᱛᱟᱦᱞᱮ ᱱᱚᱰᱮ ᱦᱚᱸ ᱢᱮᱱᱟᱜ ᱟᱠᱟᱫ ᱜᱮᱭᱟ, ᱱᱚᱣᱟ ᱵᱩᱨᱩ ᱫᱤᱥᱚᱢ ᱨᱮᱦᱚᱸ ᱢᱮᱱᱟᱜ ᱟᱠᱟᱫ ᱜᱮᱭᱟ᱾ ᱱᱚᱜᱼᱚᱭ ᱛᱚᱨᱟ ᱯᱮ ᱧᱮᱞᱮᱫᱼᱟ ᱯᱮ, ᱱᱚᱣᱟ ᱠᱚ ᱛᱟᱵᱚ ᱧᱮᱞ ᱯᱮ, ᱵᱩᱨᱩ ᱫᱤᱥᱚᱢ ᱨᱮᱦᱚᱸ ᱢᱮᱱᱟᱜ ᱟᱠᱟᱫ ᱜᱮᱭᱟ᱾ ᱧᱮᱞ ᱠᱮᱜᱼᱟ ᱯᱮ ᱛᱟᱵᱚ ᱱᱚᱣᱟ ᱦᱚᱸ᱾ ᱟᱯᱮ ᱴᱷᱮᱱ ᱡᱩᱫᱤ ᱱᱚᱛᱮ ᱡᱟᱦᱟᱸᱭ ᱜᱮ ᱛᱟᱵᱚ ᱵᱟᱨᱦᱮ ᱯᱮ ᱧᱮᱞᱮᱜᱼᱟ, ᱱᱚᱣᱟ ᱵᱷᱤᱰᱤᱭᱳ ᱡᱩᱫᱤ ᱯᱮ ᱧᱮᱞᱮᱜᱼᱟ, ᱡᱟᱦᱟᱸᱭ ᱜᱮ ᱱᱟᱜ ᱵᱟᱨᱦᱮ ᱱᱚᱣᱟ ᱵᱷᱤᱰᱤᱭᱳ ᱫᱚ, ᱢᱟᱱᱮ ᱪᱮᱫ, ᱱᱚᱣᱟ ᱠᱳᱨᱟᱯᱩᱴ ᱰᱤᱥᱴᱨᱤᱠᱴ ᱵᱟᱫ ᱮᱴᱟᱜ ᱨᱮᱱ ᱦᱚᱸ, ᱟᱨ ᱠᱳᱨᱟᱯᱩᱴ ᱰᱤᱥᱴᱨᱤᱠᱴ ᱨᱮᱱ ᱦᱚᱸ ᱯᱨᱟᱭ ᱠᱚ ᱧᱮᱞ ᱟᱠᱟᱫ ᱜᱮᱭᱟ, ᱟᱨ ᱠᱳᱨᱟᱯᱩᱴ ᱰᱤᱥᱴᱨᱤᱠᱴ ᱵᱟᱫ ᱮᱴᱟᱜ ᱨᱮᱱ ᱦᱚᱸ ᱡᱟᱦᱟᱸᱭ ᱯᱮ ᱧᱮᱞᱮᱫᱼᱟ ᱱᱟᱜ ᱱᱚᱣᱟ ᱵᱷᱤᱰᱤᱭᱳ, ᱧᱮᱞ ᱠᱟᱛᱮ ᱵᱮᱱ ᱦᱤᱡᱩᱜ ᱜᱮᱭᱟ᱾ ᱟᱨ ᱱᱚᱣᱟ ᱠᱳᱨᱟᱯᱩᱴ ᱰᱤᱥᱴᱨᱤᱠᱴ ᱨᱮᱱᱟᱜ ᱥᱮᱢᱞᱤᱜᱩᱰᱟ ᱱᱚᱱᱫᱚᱯᱩᱨ ᱫᱚ ᱯᱨᱟᱭ ᱱᱟᱜ ᱯᱮ ᱦᱤᱡᱩᱜ ᱜᱮᱭᱟ ᱱᱟᱜ ᱚᱸᱰᱮ ᱫᱚ᱾ ᱱᱚᱣᱟ ᱫᱚ ᱨᱟᱱᱤ ᱰᱩᱰᱩᱢᱟ, ᱡᱟᱦᱟᱸ ᱪᱮ ᱚᱱᱮ ᱨᱟᱱᱤ ᱰᱩᱰᱩᱢᱟ ᱫᱚ ᱟᱹᱰᱤ ᱢᱟᱨᱟᱝ ᱧᱮᱞ ᱡᱟᱭᱜᱟ ᱠᱟᱱᱟ᱾ ᱚᱸᱰᱮ ᱦᱤᱡᱩᱜ ᱠᱟᱱ ᱵᱮᱲᱟ ᱨᱮ ᱟᱯᱮ ᱴᱷᱮᱱ ᱟᱨ ᱱᱚᱣᱟ ᱡᱟᱦᱟᱸ ᱥᱮᱢᱞᱤᱜᱩᱰᱟ ᱠᱷᱚᱱᱟᱜ ᱱᱚᱣᱟ ᱱᱚᱱᱫᱚᱯᱩᱨ, ᱚᱱᱟ ᱛᱟᱞᱟᱨᱮ ᱢᱤᱫᱴᱤᱡ ᱥᱩᱵᱟᱭ ᱢᱮᱱᱛᱮ ᱢᱤᱫᱴᱤᱡ ᱡᱟᱭᱜᱟ ᱢᱮᱱᱟᱜᱼᱟ᱾ ᱥᱩᱵᱟᱭ ᱨᱮ ᱱᱚᱣᱟ ᱫᱚ ᱢᱮᱱᱟᱜᱼᱟ ᱡᱚᱭᱱᱚ ᱢᱚᱱᱫᱤᱨ, ᱱᱚᱣᱟ ᱦᱚᱸᱯᱮ ᱧᱮᱞ ᱛᱟᱨᱟᱭ ᱜᱮᱭᱟ ᱱᱟᱦᱟᱜ᱾ ᱢᱟ ᱛᱚᱵᱮ ᱥᱟᱱᱟᱢ ᱠᱚ ᱡᱚᱦᱟᱨ, ᱟᱨᱦᱚᱸ ᱫᱚᱲᱦᱟ ᱱᱚᱰᱮᱧ ᱢᱮᱛᱟ ᱠᱟᱱᱟ ᱦᱤᱨᱞᱟᱹ ᱢᱟᱨᱟᱝ ᱵᱩᱨᱩ ᱡᱚᱭ ᱡᱤᱱ ᱡᱟᱦᱮᱨ ᱟᱭᱳ᱾